ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱛᱮᱦᱮᱧ ᱟᱨ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱫᱷᱳᱨᱡᱚ᱾ ᱢᱟ ᱛᱟᱦᱞᱮ ᱥᱟᱱᱟᱢ ᱠᱚᱜᱮ ᱟᱸᱡᱚᱢ ᱥᱟᱸᱜᱮ ᱠᱟᱜ ᱛᱟᱵᱚᱱ ᱯᱮ᱾ ᱵᱚᱭᱦᱟ, ᱡᱟᱦᱟᱸᱭ ᱡᱩᱫᱤ ᱟᱡᱟᱜ ᱦᱟᱨᱠᱮᱛ ᱮ ᱥᱟᱦᱟᱣ ᱫᱟᱲᱮᱭᱟᱫᱟ ᱟᱨ ᱚᱠᱛᱚ ᱞᱟᱹᱜᱤᱫ ᱫᱷᱳᱨᱡᱚᱭ ᱫᱚᱦᱚ ᱫᱟᱲᱮᱭᱟᱫᱟ, ᱩᱱᱤ ᱴᱷᱮᱱ ᱠᱷᱚᱱ ᱫᱚ ᱥᱩᱠ ᱫᱚ ᱥᱟᱦᱟ ᱨᱮᱫᱚ ᱵᱟᱭ ᱛᱟᱦᱮᱱᱟ᱾ ᱟᱹᱰᱤ ᱥᱟᱭ ᱥᱮᱨᱢᱟ ᱡᱩᱜᱽ ᱨᱮᱱᱟᱜ ᱠᱟᱛᱷᱟ ᱠᱟᱱᱟ᱾ ᱢᱤᱫ ᱚᱠᱛᱚ ᱫᱷᱟᱹᱨᱛᱤ ᱨᱮᱱᱟᱜ ᱢᱤᱫ ᱠᱚᱬ ᱨᱮ ᱟᱠᱟᱞ ᱯᱟᱲᱟᱣ ᱞᱮᱱᱟ᱾ ᱚᱱᱟ ᱮᱞᱟᱠᱟ ᱨᱮ ᱢᱤᱫ ᱟᱛᱳ ᱨᱮ ᱱᱚᱝᱠᱟᱱ ᱟᱠᱟᱞ ᱯᱟᱲᱟᱣ ᱮᱱᱟ, ᱚᱱᱟ ᱟᱛᱳ ᱨᱮᱱ ᱦᱚᱲ ᱫᱚ ᱨᱮᱸᱜᱮᱡ ᱛᱮ ᱜᱩᱡᱩᱜ ᱠᱚ ᱮᱛᱚᱦᱚᱵ ᱮᱱᱟ᱾ ᱚᱱᱟ ᱟᱛᱳ ᱨᱮᱜᱮ ᱢᱤᱫ ᱠᱤᱥᱟᱹᱬ ᱦᱚᱲᱮ ᱛᱟᱦᱮᱸ ᱠᱟᱱᱟ᱾ ᱩᱱ ᱚᱠᱛᱚ ᱩᱱᱤ ᱠᱤᱥᱟᱹᱬ ᱴᱷᱮᱱ ᱫᱚ ᱟᱹᱰᱤ ᱜᱟᱱ ᱫᱷᱚᱱ ᱫᱚᱣᱞᱚᱛ ᱛᱟᱦᱮᱸ ᱠᱟᱱᱟ᱾ ᱟᱫᱚ ᱩᱱᱤ ᱠᱤᱥᱟᱹᱬ ᱦᱚᱲ ᱫᱚ ᱱᱚᱝᱠᱟᱭ ᱢᱚᱱᱮᱭᱟᱱᱟ ᱡᱮ, ᱤᱧᱟᱹᱜ ᱱᱩᱱᱟᱹᱜ ᱫᱷᱚᱱ ᱫᱚᱣᱞᱚᱛ ᱢᱮᱱᱟᱜ ᱛᱤᱧᱟ, ᱱᱚᱣᱟ ᱢᱟ ᱤᱧ ᱢᱟ ᱜᱚᱡ ᱵᱟᱹᱧ ᱡᱚᱢ ᱪᱟᱵᱟ ᱫᱟᱲᱮᱭᱟᱜ ᱠᱟᱱ ᱜᱮᱭᱟ, ᱟᱨ ᱜᱩᱡᱩᱜ ᱨᱮᱦᱚᱸᱧ ᱱᱚᱣᱟ ᱛᱚ ᱟᱨ ᱥᱚᱸᱜᱮ ᱛᱮᱫᱚ ᱵᱟᱹᱧ ᱤᱫᱤ ᱛᱚᱨᱟᱭᱟ᱾ ᱪᱮᱫᱟᱜ ᱱᱚᱣᱟ ᱟᱛᱳ ᱨᱮᱱ ᱦᱚᱲ ᱫᱚ ᱨᱮᱸᱜᱮᱡ ᱛᱮᱠᱚ ᱜᱩᱡᱩᱜᱼᱟ? ᱤᱧ ᱜᱮ ᱱᱩᱠᱩ ᱫᱚ ᱤᱧᱟᱹᱜ ᱱᱚᱣᱟ ᱫᱷᱚᱱ ᱫᱚᱣᱞᱚᱛ ᱮᱢ ᱠᱟᱛᱮ ᱱᱚᱣᱟ ᱟᱠᱟᱞ ᱥᱮᱨᱢᱟ ᱨᱮᱫᱚᱧ ᱡᱚᱢ ᱵᱟᱧᱪᱟᱣ ᱦᱚᱪᱚ ᱠᱚᱣᱟ᱾ ᱟᱫᱚ ᱩᱱᱤ ᱠᱤᱥᱟᱹᱬ ᱫᱚ ᱟᱡ ᱨᱮᱱ ᱢᱩᱱᱤᱵ ᱠᱚᱭ ᱢᱮᱛᱟᱫ ᱠᱚᱣᱟ, ᱢᱟ ᱟᱯᱮ ᱫᱚ ᱱᱚᱣᱟ ᱟᱛᱳ ᱨᱮᱱᱟᱜ ᱛᱟᱞᱟ ᱠᱩᱞᱦᱤ ᱟᱠᱷᱲᱟ ᱨᱮ ᱵᱟᱨ ᱵᱮᱲᱟ ᱠᱟᱛᱮ ᱨᱩᱴᱤ ᱵᱮᱱᱟᱣ ᱯᱮ ᱟᱨ ᱟᱛᱳ ᱨᱮᱱ ᱥᱟᱱᱟᱢ ᱦᱚᱲ ᱟᱨ ᱜᱤᱫᱽᱨᱟᱹ ᱯᱤᱫᱽᱨᱟᱹ ᱠᱚᱦᱚᱸ ᱦᱟᱹᱴᱤᱧ ᱟᱠᱚ ᱯᱮ᱾ ᱥᱟᱱᱟᱢ ᱦᱚᱲ ᱜᱮ ᱥᱟᱴᱟᱣ ᱠᱟᱠᱚ ᱯᱮ᱾ ᱟᱫᱚ ᱟᱛᱳ ᱨᱮᱱ ᱥᱟᱱᱟᱢ ᱦᱚᱲ ᱩᱱᱤ ᱠᱤᱥᱟᱹᱬᱟᱜ ᱫᱟᱭᱟ ᱧᱮᱞ ᱠᱟᱛᱮ ᱥᱟᱱᱟᱢ ᱠᱚᱜᱮ ᱟᱠᱚᱨᱮᱱ ᱜᱤᱫᱽᱨᱟᱹ ᱯᱤᱫᱽᱨᱟᱹ ᱤᱫᱤ ᱠᱟᱛᱮ ᱚᱱᱟ ᱨᱩᱴᱤ ᱟᱛᱟᱝ ᱠᱚ ᱥᱮᱴᱮᱨᱮᱱᱟ᱾ ᱟᱫᱚ ᱫᱤᱱᱟᱹᱢ ᱦᱤᱞᱳᱜ ᱜᱮ ᱚᱱᱠᱟ ᱵᱟᱨ ᱵᱮᱲᱟ ᱜᱮ ᱨᱩᱴᱤ ᱦᱟᱹᱴᱤᱧ ᱠᱚ ᱮᱛᱚᱦᱚᱵ ᱠᱮᱫᱟ᱾ ᱟᱨ ᱱᱚᱝᱠᱟ ᱜᱮ ᱪᱟᱞᱟᱣ ᱤᱫᱤᱜ ᱠᱟᱱ ᱜᱮᱭᱟ᱾ ᱚᱱᱟ ᱨᱩᱴᱤ ᱠᱚ ᱢᱩᱫᱽᱨᱮ ᱚᱠᱟ ᱠᱚᱫᱚ ᱥᱮᱬᱟ ᱨᱩᱴᱤ ᱦᱚᱸ ᱟᱨ ᱚᱠᱟ ᱠᱚᱫᱚ ᱠᱟᱹᱴᱤᱡ ᱨᱩᱴᱤ ᱦᱚᱸ ᱛᱟᱦᱮᱸ ᱠᱟᱱᱟ᱾ ᱡᱮᱠᱷᱚᱱ ᱜᱮ ᱨᱩᱴᱤ ᱦᱟᱹᱴᱤᱧ ᱠᱚ ᱮᱛᱚᱦᱚᱵ ᱠᱮᱫᱟ, ᱜᱤᱫᱽᱨᱟᱹ ᱯᱤᱫᱽᱨᱟᱹ ᱫᱚ ᱟᱹᱰᱤ ᱡᱳᱨ ᱜᱮ ᱨᱟᱹᱥᱠᱟᱹ ᱛᱮ ᱨᱩᱴᱤ ᱟᱛᱟᱝ ᱞᱟᱹᱜᱤᱫ ᱛᱮᱠᱚ ᱫᱟᱹᱲ ᱵᱷᱤᱲᱟᱹᱣ ᱮᱱᱟ᱾ ᱟᱫᱚ ᱥᱟᱱᱟᱢ ᱜᱤᱫᱽᱨᱟᱹ ᱜᱮ ᱟᱠᱚᱣᱟᱜ ᱨᱩᱴᱤ ᱠᱚ ᱟᱛᱟᱝ ᱠᱟᱛᱮ ᱡᱮ ᱡᱟᱦᱟᱨ ᱚᱲᱟᱜ ᱠᱚ ᱥᱮᱱ ᱮᱱᱟ᱾ ᱟᱫᱚ ᱚᱱᱟ ᱢᱩᱫᱽᱨᱮ ᱢᱤᱫ 9 ᱥᱟᱞ ᱨᱤᱱᱤᱡ ᱠᱚᱲᱟ ᱜᱤᱫᱽᱨᱟᱹ ᱫᱚ ᱚᱱᱟ ᱥᱩᱨ ᱨᱮᱜᱮ ᱨᱩᱴᱤ ᱟᱛᱟᱝ ᱞᱟᱹᱜᱤᱫ ᱛᱮ ᱛᱟᱺᱜᱤ ᱛᱟᱲᱟᱜ ᱨᱮᱭ ᱛᱟᱦᱮᱸ ᱠᱟᱱᱟ᱾ ᱟᱫᱚ ᱡᱚᱠᱷᱚᱱ ᱥᱟᱱᱟᱢ ᱜᱤᱫᱽᱨᱟᱹ ᱠᱚ ᱥᱮᱱ ᱪᱟᱞᱟᱣᱮᱱᱟ, ᱥᱮᱱ ᱪᱟᱵᱟᱭᱮᱱᱟ, ᱟᱫᱚ ᱩᱱᱤ ᱜᱤᱫᱽᱨᱟᱹ ᱫᱚ ᱚᱱᱟ ᱨᱩᱴᱤ ᱴᱷᱮᱠᱟ ᱴᱷᱮᱱ ᱥᱮᱱ ᱮᱱᱟ ᱟᱨ ᱛᱤᱭ ᱟᱛᱟᱝ ᱠᱮᱫᱟ᱾ ᱟᱫᱚ ᱩᱱᱫᱚ ᱚᱱᱟ ᱴᱷᱮᱠᱟ ᱨᱮᱫᱚ ᱢᱤᱫᱴᱟᱹᱝ ᱜᱮ ᱨᱩᱴᱤ ᱥᱟᱨᱮᱡ ᱛᱟᱦᱮᱸ ᱠᱟᱱᱟ, ᱚᱱᱟ ᱦᱚᱸ ᱦᱩᱰᱤᱧ ᱧᱚᱜ ᱜᱮᱭᱟ᱾ ᱟᱫᱚ ᱚᱱᱟ ᱨᱩᱴᱤ ᱜᱮ ᱩᱱᱤ ᱜᱤᱫᱽᱨᱟᱹ ᱫᱚᱠᱚ ᱮᱢᱟ ᱫᱮᱭᱟ᱾ ᱟᱨ ᱚᱱᱟ ᱨᱩᱴᱤ ᱧᱟᱢ ᱠᱟᱛᱮ ᱩᱱᱤ ᱦᱩᱰᱤᱧ ᱜᱤᱫᱽᱨᱟᱹ ᱫᱚ ᱟᱹᱰᱤ ᱨᱟᱹᱥᱠᱟᱹ ᱛᱮ ᱚᱲᱟᱜ ᱥᱮᱫ ᱮ ᱫᱟᱹᱲ ᱤᱫᱤ ᱠᱮᱫᱟ᱾ ᱟᱫᱚ ᱚᱱᱠᱟ ᱜᱮ ᱫᱤᱱᱟᱹᱢ ᱦᱤᱞᱳᱜ ᱜᱮ ᱩᱱᱤ ᱜᱤᱫᱽᱨᱟᱹ ᱫᱚ ᱡᱷᱚᱛᱚ ᱠᱷᱚᱱ ᱛᱟᱭᱚᱢ ᱛᱮ ᱚᱱᱟ ᱢᱩᱪᱟᱹᱫ ᱨᱮᱱᱟᱜ ᱚᱱᱟ ᱦᱩᱰᱤᱧ ᱨᱩᱴᱤ ᱜᱮ ᱤᱫᱤ ᱠᱟᱛᱮ ᱚᱲᱟᱜ ᱮ ᱨᱩᱣᱟᱹᱲ ᱥᱮᱱᱚᱜ ᱛᱟᱦᱮᱸᱫ᱾ ᱟᱫᱚ ᱩᱱᱠᱩ ᱨᱩᱴᱤ ᱦᱟᱹᱴᱤᱧ ᱦᱚᱲ ᱦᱚᱸ ᱩᱱᱤ ᱜᱤᱫᱽᱨᱟᱹ ᱦᱟᱜ ᱫᱷᱳᱨᱡᱚ ᱧᱮᱞ ᱠᱟᱛᱮ ᱟᱹᱰᱤ ᱜᱮᱠᱚ ᱦᱟᱦᱟᱲᱟ ᱠᱚ ᱵᱩᱡᱷᱟᱹᱣ ᱛᱟᱦᱮᱸᱫ ᱡᱮ ᱩᱱᱤ ᱦᱩᱰᱤᱧ ᱜᱤᱫᱽᱨᱟᱹ ᱫᱚ ᱨᱮᱡ ᱨᱮᱯᱮᱡ ᱠᱷᱚᱱ ᱥᱟᱦᱟ ᱨᱮᱜᱮᱭ ᱛᱟᱦᱮᱱ ᱛᱟᱦᱮᱸᱫ᱾ ᱪᱮᱫᱟᱜ ᱥᱮ ᱩᱱᱤ ᱜᱤᱫᱽᱨᱟᱹ ᱦᱟᱜ ᱫᱚ ᱟᱹᱰᱤ ᱟᱹᱲᱤᱥ ᱜᱮ ᱵᱟᱹᱱᱩᱜ ᱛᱟᱭᱟ᱾ ᱪᱮᱫᱟᱜ ᱡᱟᱦᱟᱸ ᱜᱮ ᱢᱩᱪᱟᱹᱫ ᱨᱮ ᱧᱟᱢ ᱛᱟᱦᱮᱸᱫ, ᱚᱱᱟ ᱛᱮᱜᱮ ᱩᱱᱤ ᱜᱤᱫᱽᱨᱟᱹ ᱫᱚ ᱠᱷᱩᱥᱤ ᱨᱮᱜᱮᱭ ᱛᱟᱦᱮᱱ ᱛᱟᱦᱮᱸᱫ᱾ ᱟᱫᱚ ᱩᱱᱤ ᱠᱤᱥᱟᱹᱬ ᱨᱮᱱ ᱨᱩᱴᱤ ᱦᱟᱹᱴᱤᱧ ᱦᱚᱲ ᱦᱚᱸ ᱩᱱᱤ ᱦᱩᱰᱤᱧ ᱜᱤᱫᱽᱨᱟᱹ ᱦᱟᱜ ᱠᱟᱛᱷᱟ ᱫᱚ ᱟᱹᱰᱤ ᱟᱠᱚᱭᱤᱡ ᱠᱤᱥᱟᱹᱬ ᱴᱷᱮᱱ ᱠᱚ ᱞᱟᱹᱭ ᱥᱚᱫᱚᱨ ᱠᱮᱫᱟ᱾ ᱟᱫᱚ ᱩᱱᱤ ᱠᱤᱥᱟᱹᱬ ᱫᱚ ᱤᱱᱟᱹ ᱦᱤᱞᱳᱜ ᱦᱚᱸ ᱢᱤᱫᱴᱟᱹᱝ ᱨᱩᱴᱤ, ᱦᱩᱰᱤᱧ ᱢᱟᱪᱷᱟ ᱨᱩᱴᱤ ᱵᱮᱱᱟᱣ ᱠᱟᱛᱮ ᱩᱱᱠᱩ ᱟᱡ ᱨᱮᱱ ᱮᱢᱚᱜ ᱦᱚᱲᱮ ᱢᱮᱛᱟᱫ ᱠᱚᱣᱟ ᱡᱮ, "ᱱᱚᱣᱟ ᱦᱩᱰᱤᱧ ᱨᱩᱴᱤ ᱫᱚ ᱩᱱᱤ ᱦᱩᱰᱤᱧ ᱜᱤᱫᱽᱨᱟᱹ ᱜᱮ ᱮᱢᱟᱭ ᱯᱮ᱾" ᱟᱫᱚ ᱚᱱᱠᱟ ᱜᱮ ᱩᱱᱠᱩ ᱦᱟᱹᱴᱤᱧ ᱦᱚᱲ ᱫᱚ ᱥᱟᱱᱟᱢ ᱜᱤᱫᱽᱨᱟᱹ ᱠᱚ ᱨᱩᱴᱤ ᱠᱚ ᱮᱢᱟᱫ ᱠᱚ ᱠᱷᱟᱱ, ᱟᱫᱚ ᱩᱱᱤ ᱦᱩᱰᱤᱧ ᱜᱤᱫᱽᱨᱟᱹ ᱫᱚ ᱢᱩᱪᱟᱹᱫ ᱨᱮ ᱦᱮᱡ ᱮᱱ ᱠᱷᱟᱱ, ᱟᱫᱚ ᱚᱱᱟ ᱦᱩᱰᱤᱧ ᱥᱟᱨᱮᱡ ᱨᱩᱴᱤ ᱜᱮ ᱩᱱᱤ ᱜᱤᱫᱽᱨᱟᱹ ᱦᱚᱸᱠᱚ ᱮᱢᱟ ᱫᱮᱭᱟ᱾ ᱟᱫᱚ ᱩᱱᱤ ᱜᱤᱫᱽᱨᱟᱹ ᱫᱚ ᱚᱱᱟ ᱦᱩᱰᱤᱧ ᱨᱩᱴᱤ ᱫᱚ ᱧᱟᱢ ᱠᱟᱛᱮ ᱟᱹᱰᱤ ᱨᱟᱹᱥᱠᱟᱹ ᱥᱟᱞᱟᱜ ᱫᱚᱱ ᱠᱩᱪᱩᱲ ᱟᱛᱮ ᱟᱠᱚ ᱚᱲᱟᱜ ᱥᱮᱫ ᱮ ᱥᱮᱱ ᱮᱱᱟ᱾ ᱟᱫᱚ ᱡᱚᱠᱷᱚᱱ ᱜᱮ ᱚᱱᱟ ᱨᱩᱴᱤ ᱡᱚᱢ ᱞᱟᱹᱜᱤᱫ ᱛᱮ ᱜᱟᱸᱰᱤᱡ ᱠᱮᱫᱟᱭ, ᱚᱱᱟᱨᱮ ᱢᱤᱫ ᱥᱚᱱᱟ ᱨᱮᱱᱟᱜ ᱴᱟᱠᱟ ᱜᱮᱭ ᱧᱟᱢ ᱠᱮᱫᱟ᱾ ᱟᱫᱚ ᱚᱱᱟ ᱧᱮᱞ ᱠᱟᱛᱮ ᱩᱱᱤ ᱜᱤᱫᱽᱨᱟᱹ ᱫᱚ ᱟᱹᱰᱤ ᱦᱟᱦᱟᱲᱟᱭᱮᱱᱟ᱾ ᱦᱟᱦᱟᱲᱟᱭᱮᱱ ᱠᱷᱟᱱ ᱫᱚ ᱟᱫᱚ ᱚᱱᱟ ᱫᱚ ᱟᱡ ᱟᱭᱳᱭ ᱩᱫᱩᱜ ᱟᱫᱮᱭᱟ᱾ ᱟᱫᱚ ᱟᱡ ᱟᱭᱳ ᱦᱚᱸ ᱚᱱᱟ ᱧᱮᱞ ᱠᱮᱫᱟᱭ, ᱥᱟᱹᱨᱤᱜᱮ ᱚᱱᱟ ᱫᱚ ᱢᱤᱫ ᱥᱚᱱᱟ ᱨᱮᱱᱟᱜ ᱥᱤᱠᱟᱹ ᱠᱟᱱ ᱜᱮᱭᱟ᱾ ᱟᱫᱚ ᱟᱡᱤᱡ ᱜᱤᱫᱽᱨᱟᱹᱭ ᱢᱮᱛᱟ ᱫᱮᱭᱟ ᱡᱮ, "ᱫᱩ ᱵᱮᱴᱟ, ᱟᱢ ᱱᱚᱣᱟ ᱥᱤᱠᱟᱹ ᱫᱚ ᱩᱱᱠᱩ ᱨᱩᱴᱤ ᱮᱢᱚᱜ ᱦᱚᱲ ᱜᱮ ᱨᱩᱣᱟᱹᱲ ᱦᱚᱴᱚ ᱟᱠᱚ ᱢᱮ, ᱪᱮᱫᱟᱜ ᱥᱮ ᱱᱚᱣᱟ ᱫᱚ ᱡᱟᱹᱱᱤᱡ ᱟᱴᱟ ᱨᱮ ᱧᱩᱨᱦᱟᱹ ᱞᱮᱱᱛᱮ ᱱᱚᱣᱟ ᱫᱚ ᱡᱟᱹᱱᱤᱡ ᱨᱩᱴᱤ ᱨᱮᱜᱮ ᱥᱤᱯᱤ ᱢᱮᱥᱟ ᱞᱮᱱᱟ᱾ ᱫᱩ ᱵᱮᱴᱟ, ᱱᱚᱣᱟ ᱫᱚ ᱨᱩᱣᱟᱹᱲ ᱦᱚᱴᱚ ᱠᱟᱛᱟ ᱠᱚᱢ᱾" ᱟᱫᱚ ᱩᱱᱤ ᱜᱤᱫᱽᱨᱟᱹ ᱫᱚ ᱚᱱᱟ ᱥᱤᱠᱟᱹ ᱤᱫᱤ ᱠᱟᱛᱮ ᱩᱱᱠᱩ ᱨᱩᱴᱤ ᱮᱢᱚᱜ ᱢᱩᱱᱤᱵ ᱦᱚᱲ ᱠᱚᱭ ᱮᱢᱟᱫ ᱠᱚᱣᱟ᱾ ᱟᱫᱚ ᱩᱱᱠᱩ ᱦᱚᱲ ᱫᱚ ᱩᱱᱤ ᱜᱤᱫᱽᱨᱟᱹ ᱠᱚ ᱢᱮᱛᱟᱭ ᱠᱟᱱᱟ ᱡᱮ, "ᱟᱢᱟᱜ ᱫᱷᱳᱨᱡᱚ ᱫᱚᱦᱚ ᱧᱮᱞ ᱠᱟᱛᱮ ᱜᱮ ᱟᱞᱮᱭᱤᱡ ᱠᱤᱥᱟᱹᱬ ᱫᱚ ᱠᱩᱥᱤ ᱟᱠᱟᱱ ᱛᱮ ᱱᱚᱣᱟ ᱥᱤᱠᱟᱹ ᱫᱚᱭ ᱮᱢ ᱟᱠᱟᱫ ᱢᱮᱭᱟ᱾ ᱱᱚᱣᱟ ᱟᱢᱟᱜ ᱢᱚᱱᱮ ᱵᱟᱠᱛᱚ ᱫᱚᱦᱚ ᱨᱮᱱᱟᱜ ᱜᱮ ᱯᱩᱨᱚᱥᱠᱟᱨ ᱠᱟᱱ ᱛᱟᱢᱟ᱾ ᱵᱟᱲᱟᱭᱟᱢ?" ᱢᱮᱱᱠᱷᱟᱱ ᱩᱱᱤ ᱜᱤᱫᱽᱨᱟᱹ ᱚᱱᱟ ᱪᱮᱫ ᱮ ᱞᱟᱹᱭ ᱨᱩᱣᱟᱹᱲ ᱞᱮᱫ ᱛᱟᱦᱮᱸᱫ? ᱡᱮ, "ᱤᱧ ᱢᱟ ᱢᱩᱪᱟᱹᱫ ᱨᱮᱜᱮ ᱨᱩᱴᱤ ᱟᱛᱟᱝ ᱤᱧ ᱦᱤᱡᱩᱜ ᱛᱟᱦᱮᱸᱫ, ᱟᱨ ᱤᱧ ᱦᱚᱸ ᱚᱱᱟ ᱢᱩᱪᱟᱹᱫ ᱨᱮᱦᱚᱸ ᱟᱯᱮ ᱫᱚ ᱫᱩᱞᱟᱹᱲ ᱥᱟᱞᱟᱜ ᱯᱮ ᱥᱟᱴᱟᱣ ᱠᱟᱹᱧ ᱛᱟᱦᱮᱸᱫ᱾ ᱚᱱᱟ ᱠᱷᱚᱱ ᱢᱟᱨᱟᱝ ᱯᱩᱨᱚᱥᱠᱟᱨ ᱫᱚ ᱟᱯᱮ ᱴᱷᱮᱱ ᱫᱚ ᱟᱨ ᱪᱮᱫ ᱦᱩᱭ ᱫᱟᱲᱮᱭᱟᱜᱼᱟ?" ᱡᱟᱦᱟᱸᱭ ᱟᱡᱟᱜ ᱛᱟᱺᱜᱤ ᱛᱟᱲᱟᱜ ᱨᱮ ᱛᱟᱦᱮᱸ ᱠᱟᱛᱮ ᱢᱚᱱᱮ ᱠᱩᱥᱤ ᱫᱚᱦᱚ ᱫᱟᱲᱮᱭᱟᱜᱼᱟᱭ, ᱩᱱᱤ ᱫᱚ ᱛᱤᱥ ᱨᱮᱦᱚᱸ ᱚᱠᱨᱤᱭᱚᱱ ᱨᱮᱫᱚ ᱵᱟᱭ ᱛᱟᱦᱮᱱ ᱜᱮᱭᱟ᱾ ᱥᱚᱱᱛᱩᱥᱴᱚ ᱦᱚᱲ ᱫᱚ ᱡᱤᱵᱚᱱ ᱨᱮ ᱛᱤᱥ ᱨᱮᱦᱚᱸ ᱚᱥᱚᱯᱷᱚᱞ ᱫᱚ ᱵᱟᱭ ᱛᱟᱦᱮᱱᱟ᱾ ᱡᱟᱦᱟᱸᱭ ᱠᱚ ᱨᱮᱡ ᱨᱮᱯᱮᱡ ᱠᱚ ᱛᱟᱦᱮᱱᱟ, ᱩᱱᱠᱩ ᱫᱚ ᱟᱠᱚᱣᱟᱜ ᱢᱚᱱᱮ ᱡᱤᱣᱤ ᱦᱚᱸ ᱦᱟᱸᱰᱮ ᱱᱟᱰᱮ ᱠᱚ ᱛᱟᱹᱯᱤᱧ ᱟᱹᱪᱩᱨ ᱛᱟᱠᱚᱣᱟ ᱟᱨ ᱟᱠᱚᱣᱟᱜ ᱚᱠᱛᱚ ᱦᱚᱸᱠᱚ ᱜᱚᱸᱣᱟᱣ ᱛᱟᱠᱚᱣᱟ᱾ ᱟᱨ ᱡᱩᱫᱤ ᱢᱚᱱᱮ ᱦᱚᱸ ᱫᱷᱳᱨᱡᱚ ᱨᱮ ᱫᱚᱦᱚ ᱠᱟᱛᱮ ᱛᱟᱦᱮᱱᱟᱠᱚ, ᱩᱱᱠᱩᱣᱟᱜ ᱢᱚᱱᱮ ᱫᱚ ᱦᱤᱨᱤᱡ ᱯᱟᱹᱥᱤᱨ ᱦᱚᱸ ᱵᱟᱝ ᱦᱤᱨᱤᱡ ᱯᱟᱹᱥᱤᱨᱚᱜ ᱛᱟᱠᱚᱣᱟ᱾ ᱩᱱᱤ ᱫᱚᱭ ᱢᱚᱱᱮ ᱡᱚᱝᱟ ᱡᱮ ᱤᱧᱟᱹᱜ ᱵᱷᱟᱜᱽᱜᱚ ᱨᱮ ᱡᱟᱦᱟᱸ ᱧᱟᱢ ᱛᱮᱱᱟᱜ ᱢᱮᱱᱟᱜᱼᱟ, ᱚᱱᱟ ᱢᱟᱧ ᱧᱟᱢ ᱜᱮ, ᱟᱨ ᱪᱟᱸᱫᱚ ᱵᱚᱸᱜᱟ ᱛᱤᱱᱟᱹᱜ ᱮ ᱤᱢᱟᱹᱧᱟ, ᱚᱱᱟ ᱢᱟᱛᱚᱭ ᱤᱢᱟᱹᱧ ᱜᱮ᱾ ᱚᱱᱟ ᱫᱚ ᱤᱧ ᱞᱟᱹᱜᱤᱫ ᱛᱮᱜᱮ ᱛᱚ ᱢᱮᱱᱟᱜᱼᱟ᱾ ᱚᱱᱟᱛᱮ ᱵᱷᱚᱜᱚᱵᱟᱱ ᱠᱨᱤᱥᱱᱚ ᱦᱚᱸᱭ ᱢᱮᱱ ᱞᱮᱫ ᱛᱟᱦᱮᱸᱫ ᱡᱮ, "ᱥᱚᱱᱛᱳᱥ ᱯᱚᱨᱚᱢ ᱥᱩᱠᱷᱚᱢ᱾" ᱥᱚᱱᱛᱳᱥ ᱛᱟᱦᱮᱱ ᱦᱚᱲᱟᱜ ᱫᱚ ᱠᱟᱹᱢᱤ ᱦᱚᱸ ᱟᱹᱰᱤ ᱞᱚᱜᱚᱱ ᱥᱚᱯᱷᱚᱞᱚᱜ ᱛᱟᱠᱚᱣᱟ, ᱪᱮᱫᱟᱜ ᱥᱮ ᱚᱱᱟ ᱨᱮᱫᱚ ᱟᱠᱚᱣᱟᱜ ᱥᱚᱱᱛᱳᱥ ᱢᱚᱱᱮᱭᱟᱛᱮ ᱜᱮ ᱠᱟᱹᱢᱤ ᱫᱚᱠᱚ ᱮᱦᱚᱵ ᱛᱟᱠᱚᱣᱟ᱾ ᱢᱟᱹᱱᱢᱤ ᱫᱚ ᱠᱟᱹᱢᱤ ᱞᱟᱹᱜᱤᱫ ᱛᱮᱜᱮ ᱵᱚᱱ ᱡᱟᱱᱟᱢ ᱟᱠᱟᱱᱟ ᱟᱨ ᱠᱟᱹᱢᱤᱭᱟᱠᱟ ᱦᱚᱸᱵᱚᱱ ᱛᱟᱦᱮᱱ ᱜᱮᱭᱟ᱾ ᱚᱱᱟ ᱢᱩᱫᱽᱨᱮ ᱟᱭᱢᱟ ᱞᱮᱠᱟᱱ ᱠᱟᱹᱢᱤ ᱦᱚᱸ ᱯᱟᱲᱟᱣ ᱤᱫᱤᱜ ᱛᱟᱵᱚᱱᱟ᱾ ᱛᱚᱵᱮ ᱚᱱᱟ ᱠᱚᱨᱮ ᱦᱚᱸ ᱫᱷᱳᱨᱡᱚ ᱫᱚᱦᱚ ᱟᱨ ᱢᱚᱱᱮ ᱥᱚᱱᱛᱳᱥ ᱫᱚᱦᱚ ᱨᱮᱱᱟᱜ ᱞᱟᱹᱠᱛᱤ ᱦᱚᱸ ᱛᱟᱦᱮᱱ ᱜᱮ ᱛᱟᱵᱚᱱᱟ᱾ ᱢᱟᱹᱱᱢᱤ ᱫᱚ ᱢᱟᱹᱱᱢᱤ ᱜᱮᱵᱚᱱ ᱡᱟᱱᱟᱢᱚᱜᱼᱟ, ᱢᱮᱱᱠᱷᱟᱱ ᱢᱟᱹᱱᱢᱤᱭᱟᱜ ᱟᱵᱚᱣᱟᱜ ᱢᱟᱹᱱᱢᱤ ᱧᱩᱛᱩᱢᱟᱱ ᱵᱟᱠᱷᱳᱞ ᱨᱮᱫᱚ ᱟᱹᱰᱤ ᱠᱤᱪᱷᱩ ᱜᱮ ᱵᱟᱝᱵᱚᱱ ᱥᱟᱵ ᱫᱚᱦᱚ ᱫᱟᱲᱮ ᱡᱚᱝᱟ᱾ ᱚᱱᱟᱛᱮ ᱢᱟᱹᱱᱢᱤ ᱞᱮᱠᱟᱛᱮ ᱡᱩᱫᱤ ᱵᱟᱧᱪᱟᱣ ᱛᱟᱦᱮᱱ ᱥᱟᱱᱟ ᱵᱚᱱ ᱠᱷᱟᱱ, ᱛᱟᱦᱚᱞᱮ ᱠᱷᱟᱱ ᱫᱷᱚᱨᱚᱢ ᱧᱩᱛᱩᱢᱟᱱᱤᱡ ᱦᱚᱸ ᱟᱵᱚᱣᱟᱜ ᱟᱛᱛᱟ ᱨᱮᱵᱚᱱ ᱵᱟᱥᱟ ᱫᱚᱦᱚ ᱠᱟᱭ ᱢᱟ᱾ ᱚᱱᱟ ᱥᱟᱞᱟᱜ ᱛᱮ ᱫᱷᱚᱨᱚᱢ ᱠᱟᱹᱢᱤ ᱦᱚᱸᱵᱚᱱ ᱥᱩᱥᱟᱹᱨ ᱤᱫᱤ ᱢᱟ, ᱛᱚᱵᱮᱭᱮᱱᱟ ᱟᱵᱚᱣᱟᱜ ᱢᱟᱹᱱᱢᱤ ᱡᱤᱵᱚᱱ ᱫᱚ ᱥᱟᱨᱛᱷᱚᱠᱚᱜ ᱛᱟᱵᱚᱱᱟ᱾ ᱦᱳᱭ, ᱟᱫᱚ ᱱᱚᱣᱟ ᱦᱚᱸᱧ ᱢᱮᱱᱮᱫ ᱠᱟᱱᱟ ᱡᱮ ᱟᱵᱚᱣᱟᱜ ᱡᱤᱵᱚᱱ ᱨᱮ ᱞᱟᱹᱲᱦᱟᱹᱭ ᱛᱟᱞᱟ ᱨᱮᱱᱟᱜ ᱠᱟᱱ ᱜᱮᱛᱟᱵᱚᱱᱟ ᱱᱚᱣᱟ ᱡᱤᱭᱚᱱ ᱦᱚᱸ, ᱟᱨ ᱚᱱᱟ ᱞᱟᱹᱲᱦᱟᱹᱭ ᱦᱚᱸ ᱥᱚᱸᱜᱮ ᱨᱮᱜᱮ ᱜᱟᱛᱮ ᱠᱟᱭ ᱦᱩᱭᱩᱜ ᱛᱟᱵᱚᱱᱟ᱾ ᱚᱱᱟ ᱞᱟᱹᱲᱦᱟᱹᱭ ᱨᱮᱵᱚᱱ ᱡᱤᱛᱠᱟᱹᱨ ᱞᱮᱱᱠᱷᱟᱱ ᱟᱨᱦᱚᱸ ᱞᱟᱦᱟ ᱥᱮᱫ ᱪᱟᱞᱟᱜ ᱨᱮᱱᱟᱜ ᱦᱚᱨ ᱵᱚᱱ ᱧᱟᱢ ᱤᱫᱤ ᱫᱟᱲᱮᱭᱟᱜ ᱜᱮᱭᱟ᱾ ᱢᱟᱹᱱᱢᱤ ᱦᱚᱸ ᱢᱟᱹᱱᱢᱤ ᱜᱮᱵᱚᱱ ᱡᱟᱱᱟᱢᱚᱜᱼᱟ, ᱥᱮᱛᱟ ᱦᱚᱸ ᱥᱮᱛᱟ ᱜᱮᱠᱚ ᱡᱟᱱᱟᱢᱚᱜᱼᱟ, ᱯᱩᱥᱤ ᱦᱚᱸ ᱯᱩᱥᱤ ᱜᱮᱠᱚ ᱡᱟᱱᱟᱢᱚᱜᱼᱟ, ᱟᱨ ᱢᱤᱨᱩ ᱪᱮᱬᱮ ᱦᱚᱸ ᱢᱤᱨᱩ ᱪᱮᱬᱮ ᱦᱚᱸ ᱜᱮᱭ ᱡᱟᱱᱟᱢᱚᱜᱼᱟ᱾ ᱛᱚᱵᱮ ᱟᱵᱚ ᱫᱚ ᱢᱟᱹᱱᱢᱤ ᱠᱟᱱᱟ ᱵᱚᱱ, ᱢᱟᱹᱱᱢᱤ ᱞᱮᱠᱟᱜᱮ ᱢᱟᱹᱱᱢᱤ ᱛᱟᱞᱟᱨᱮ ᱟᱵᱚᱣᱟᱜ ᱢᱚᱱᱮ ᱵᱟᱠᱛᱚ ᱫᱚᱦᱚ ᱤᱫᱤ ᱦᱩᱭᱩᱜ ᱛᱟᱵᱚᱱᱟ᱾ ᱟᱨ ᱢᱟᱹᱱᱢᱤ ᱦᱚᱸ ᱟᱹᱰᱤ ᱵᱚᱱ ᱥᱚᱨᱮᱥ ᱜᱮᱭᱟ ᱥᱟᱱᱟᱢ ᱡᱤᱭᱟᱹᱞᱤ ᱠᱷᱚᱱ ᱫᱚ᱾ ᱢᱤᱫ ᱱᱟᱯᱟᱭ ᱰᱟᱦᱟᱨ ᱛᱮ ᱢᱟᱹᱱᱢᱤ ᱜᱮ ᱤᱫᱤ ᱫᱟᱲᱮᱭᱟᱵᱚᱱᱟᱭ᱾ ᱢᱤᱫ ᱜᱩᱨᱩ ᱜᱮ ᱟᱡ ᱨᱮᱱ ᱪᱮᱞᱟ ᱦᱚᱸ ᱱᱟᱯᱟᱭ ᱰᱟᱦᱟᱨ ᱛᱮ ᱟᱹᱭᱩᱨ ᱤᱫᱤ ᱫᱟᱲᱮᱭᱟᱠᱚᱣᱟᱭ᱾ ᱢᱤᱫᱴᱟᱝ ᱨᱮᱞ ᱜᱟᱹᱰᱤ ᱨᱮᱱᱟᱜ ᱤᱧᱡᱤᱱ ᱜᱮ ᱟᱭᱢᱟ ᱩᱛᱟᱹᱨ ᱨᱮᱞ ᱵᱩᱜᱤ ᱦᱚᱸᱭ ᱜᱚᱦᱚᱲ ᱤᱫᱤ ᱫᱟᱲᱮᱭᱟᱜᱼᱟ᱾ ᱟᱨ ᱵᱟᱝᱠᱷᱟᱱ ᱢᱤᱫ ᱦᱚᱱᱩᱢᱟᱱ ᱡᱤ ᱜᱮ ᱯᱩᱨᱟᱹ ᱞᱚᱝᱠᱟ ᱦᱚᱸᱭ ᱞᱚ ᱛᱚᱨᱚᱡ ᱦᱚᱪᱚ ᱫᱟᱲᱮᱭᱟᱜᱼᱟ᱾ ᱨᱤᱢᱤᱞ ᱨᱮ ᱟᱹᱰᱤ ᱤᱯᱤᱞ ᱢᱮᱱᱟᱜ ᱠᱚᱣᱟ, ᱛᱚᱵᱮ ᱮᱠᱞᱟ ᱪᱟᱸᱫᱚ ᱜᱮ ᱢᱟᱨᱥᱟᱞ ᱫᱚᱭ ᱟᱹᱜᱩᱭᱟ᱾ ᱚᱱᱟᱛᱮ ᱟᱢ ᱦᱚᱸ ᱮᱠᱞᱟ ᱫᱚ ᱟᱞᱚᱢ ᱢᱚᱱᱮᱜ ᱢᱟ, ᱟᱨ ᱱᱟᱪᱟᱨ ᱦᱚᱸ ᱟᱞᱚᱵᱚᱱ ᱢᱚᱱᱮᱜ ᱢᱟ᱾ ᱟᱵᱚ ᱴᱷᱮᱱ ᱫᱚ ᱪᱟᱸᱫᱚ ᱵᱚᱸᱜᱟ ᱦᱟᱜ ᱟᱛᱢᱟ ᱦᱚᱸ ᱵᱟᱥᱟ ᱨᱮᱜᱮ ᱢᱮᱱᱟᱜᱼᱟ᱾ ᱟᱵᱚ ᱫᱚ ᱟᱵᱚ ᱦᱩᱸᱥ ᱫᱚᱦᱚ ᱠᱟᱛᱮ ᱵᱚᱱ ᱠᱟᱹᱢᱤ ᱤᱫᱤ ᱢᱟ᱾ ᱟᱵᱚ ᱫᱚᱵᱚᱱ ᱥᱚᱯᱷᱚᱞᱚᱜ ᱜᱮᱭᱟ᱾ ᱢᱟ ᱮᱱᱠᱷᱟᱱ ᱤᱧᱟᱹᱜ ᱟᱨ ᱪᱟᱸᱫᱚ ᱵᱚᱸᱜᱟᱣᱟᱜ ᱥᱚᱦᱚᱫ ᱛᱮ ᱟᱢ ᱟᱨ ᱟᱢᱨᱮᱱ ᱯᱚᱨᱤᱵᱟᱨ ᱦᱚᱸ ᱱᱟᱯᱟᱭ ᱠᱚ ᱛᱟᱦᱮᱱ ᱢᱟ᱾ ᱢᱟ ᱮᱱᱠᱷᱟᱱ ᱡᱚᱦᱟᱨ᱾ ᱛᱮᱦᱮᱧᱟᱜ ᱱᱚᱣᱟ ᱫᱷᱳᱨᱡᱚ ᱫᱚᱦᱚ ᱠᱟᱹᱦᱱᱤ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱢᱟ ᱮᱱᱠᱷᱟᱱ ᱟᱨᱚ ᱫᱚᱦᱲᱟ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞᱟᱫ ᱵᱚᱱᱟ᱾ ᱢᱟ ᱱᱟᱯᱟᱭ ᱛᱮ ᱠᱩᱥᱤ ᱟᱨ ᱨᱟᱹᱥᱠᱟᱹ ᱨᱮ ᱛᱟᱦᱮᱸ ᱠᱚᱜ ᱛᱟᱵᱚᱱ ᱯᱮ᱾